ᱟᱨ ᱦᱮᱞᱳ ᱜᱟᱛᱮ, ᱟᱨ ᱯᱩᱞᱤᱥ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ ᱛᱟᱵᱚᱱ᱾ ᱟᱨ ᱱᱚᱣᱟ ᱢᱟ, ᱟᱨ ᱛᱮᱦᱮᱧᱟᱜ ᱱᱟᱣᱟ ᱵᱷᱤᱰᱤᱭᱳ ᱛᱟᱵᱚᱱ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱛᱟᱵᱚᱱ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ᱾ ᱟᱨ ᱛᱮᱦᱮᱧ ᱫᱚ ᱦᱟᱸᱜ ᱵᱷᱤᱰᱤᱭᱳ ᱠᱚ ᱥᱠᱤᱯ ᱵᱟᱝ ᱠᱟᱛᱮ ᱛᱟᱵᱚᱱ ᱱᱤᱭᱟᱹ ᱛᱮᱜᱮ ᱯᱩᱨᱟᱹ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱢᱟ ᱛᱟᱵᱚᱱ᱾ ᱟᱨ ᱛᱮᱦᱮᱧ ᱫᱚ ᱟᱹᱞᱤᱧ ᱥᱟᱶᱛᱮ ᱢᱮᱱᱟᱭᱟ ᱢᱤᱫᱴᱟᱝ ᱱᱟᱣᱟ ᱯᱮᱲᱟ ᱦᱟᱸᱜ, ᱵᱟᱝ ᱱᱟᱣᱟ ᱫᱟᱫᱟ ᱢᱮᱱᱟᱭᱟ ᱦᱟᱸᱜ᱾ ᱢᱟᱥᱮ ᱫᱟᱫᱟ ᱡᱚᱦᱟᱨ ᱧᱚᱜ ᱠᱚᱵᱤᱱ᱾ ᱡᱚᱦᱟᱨ᱾ ᱟᱨ ᱱᱩᱭ ᱫᱚ ᱱᱚᱣᱟ ᱞᱟᱦᱟ ᱵᱷᱤᱰᱤᱭᱳ ᱨᱮᱜᱮ ᱞᱤᱧ ᱟᱹᱜᱩ ᱞᱮᱫᱮ ᱛᱟᱦᱮᱱ᱾ ᱪᱮᱫ ᱞᱮᱠᱟ ᱨᱮ ᱱᱩᱭ ᱫᱚ ᱦᱟᱸᱜ ᱮᱰᱢᱤᱥᱚᱱ ᱠᱟᱱᱟ ᱟᱞᱮ PG part 1 ᱨᱮ ᱥᱟᱱᱛᱟᱲ ᱚᱱᱟᱨᱥ ᱛᱮ ᱛᱟᱵᱚᱱ ᱦᱟᱸᱜ ᱯᱷᱟᱥᱴ ᱴᱟᱭᱤᱢ ᱮ ᱦᱮᱡ ᱟᱠᱟᱱᱟ᱾ ᱛᱚ ᱤᱱᱟᱹ ᱦᱤᱞᱳᱜ ᱦᱚᱸ ᱠᱤᱪᱷᱩ ᱟᱡᱟᱜ ᱮᱠᱥᱯᱤᱨᱤᱭᱮᱱᱥ ᱮ ᱯᱨᱚᱠᱟᱥ ᱧᱚᱜ ᱞᱮᱫ ᱛᱟᱦᱮᱱ, ᱵᱟᱴ ᱩᱱᱟᱹᱜ ᱫᱚ ᱵᱟᱝᱟ᱾ ᱛᱚ ᱱᱤᱛᱚᱜ ᱤᱧ ᱠᱩᱞᱤᱭᱮᱭᱟ ᱡᱮ ᱵᱟᱝ ᱫᱟᱫᱟ, ᱮᱰᱢᱤᱥᱚᱱ ᱦᱩᱭ ᱠᱟᱛᱮ 2-3 ᱫᱤᱱ ᱦᱩᱭ ᱟᱠᱟᱱᱟ ᱦᱟᱸᱜ, 3-4 ᱫᱤᱱ ᱦᱩᱭ ᱟᱠᱟᱱᱟ, ᱟᱨ ᱱᱤᱛᱚᱜ ᱛᱮᱦᱮᱧ ᱪᱮᱫ ᱞᱮᱠᱟ ᱵᱩᱡᱷᱟᱹᱜᱼᱟ ᱦᱟᱸᱜ ᱚᱸᱰᱮ ᱠᱤᱥ ᱨᱮ ᱦᱮᱡ ᱠᱟᱛᱮ? ᱟᱨ ᱩᱱᱟᱹᱜ ᱫᱤᱱ ᱢᱟᱱᱮ ᱵᱟᱦᱨᱮ ᱚᱞᱚᱜ ᱠᱟᱱ ᱛᱟᱦᱮᱱᱟ, ᱱᱤᱛᱚᱜ ᱠᱤᱥ ᱤᱭᱩᱱᱤᱵᱷᱟᱨᱥᱤᱴᱤ ᱨᱮ ᱦᱮᱡ ᱠᱟᱛᱮ ᱚᱠᱟ ᱞᱮᱠᱟ ᱵᱩᱡᱷᱟᱹᱜ ᱠᱟᱱ ᱛᱟᱢᱟ? ᱥᱮ ᱫᱚ ᱮᱠᱥᱯᱤᱨᱤᱭᱮᱱᱥ ᱞᱟᱹᱭ ᱧᱚᱜ ᱢᱮ, ᱢᱟᱱᱮ ᱱᱚᱣᱟ ᱡᱮ 2-3 ᱫᱤᱱ ᱵᱷᱤᱛᱨᱤ ᱨᱮ ᱪᱮᱫ ᱚᱱᱟ ᱡᱚᱢ ᱧᱩ ᱠᱚ, ᱵᱟᱝ ᱡᱚᱢ ᱧᱩ, ᱡᱟᱦᱟᱸ ᱜᱮ ᱢᱟᱱᱮ ᱩᱢ ᱟᱹᱨᱩᱵ, ᱵᱟᱝ ᱡᱟᱦᱟᱸ ᱜᱮ ᱛᱟᱦᱮᱱᱟ ᱦᱟᱸᱜ, ᱚᱠᱟ ᱞᱮᱠᱟ ᱛᱟᱦᱮᱱ ᱠᱟᱱᱟ ᱵᱤᱞᱰᱤᱝ ᱠᱚᱨᱮ ᱦᱟᱸᱜ, ᱡᱚᱛᱚ ᱱᱟᱣᱟ ᱱᱟᱣᱟ ᱜᱮ ᱦᱟᱸᱜ ᱵᱩᱡᱷᱟᱹᱜᱼᱟ᱾ ᱢᱟᱱᱮ ᱩᱱᱟᱹᱜ ᱡᱷᱟᱹᱞ ᱦᱮᱡ ᱟᱠᱟᱱᱟ, ᱢᱟᱱᱮ ᱵᱩᱡᱷᱟᱹᱣ ᱯᱮ, ᱢᱟᱱᱮ ᱢᱚᱭᱩᱨᱵᱷᱚᱸᱡᱽ ᱠᱷᱚᱱ ᱦᱮᱡ ᱟᱠᱟᱱᱟ ᱦᱟᱸᱜ, ᱢᱟᱱᱮ ᱵᱷᱩᱵᱽᱱᱮᱥᱚᱨ ᱠᱷᱚᱨᱫᱟ, ᱢᱟᱱᱮ ᱦᱟᱸᱜ ᱚᱠᱟ ᱞᱮᱠᱟ ᱟᱡᱟᱜ ᱮᱠᱥᱯᱤᱨᱤᱭᱮᱱᱥ ᱱᱤᱛᱚᱜ ᱠᱩᱞᱤ ᱧᱚᱜ ᱢᱮ, ᱢᱟᱥᱮ ᱞᱟᱹᱭ ᱧᱚᱜ ᱢᱮ᱾ ᱢᱟᱱᱮ ᱱᱚᱜᱼᱚᱭ ᱡᱮᱢ ᱦᱮᱡ ᱮᱱᱟ, 2-3 ᱫᱤᱱ ᱦᱩᱭᱱᱟ, ᱟᱢᱟᱜ ᱮᱠᱥᱯᱤᱨᱤᱭᱮᱱᱥ ᱞᱟᱹᱭ ᱧᱚᱜ ᱢᱮᱥᱮ, ᱪᱮᱫ ᱞᱮᱠᱟᱢ ᱵᱩᱡᱷᱟᱹᱣ ᱚᱱᱟ ᱠᱤᱥ ᱨᱮ ᱦᱮᱡ ᱠᱟᱛᱮ? ᱱᱚᱰᱮ ᱦᱮᱡ ᱠᱟᱛᱮᱫ ᱟᱹᱰᱤ ᱠᱩᱥᱤ ᱞᱤᱧ ᱵᱩᱡᱷᱟᱹᱣᱮᱫᱼᱟ᱾ ᱡᱟᱦᱟᱸ ᱞᱮᱠᱟ ᱢᱟᱱᱮ ᱡᱚᱢ ᱧᱩ ᱠᱚᱦᱚᱸ ᱟᱹᱰᱤ ᱱᱟᱯᱟᱭ ᱜᱮ ᱵᱩᱡᱷᱟᱹᱜ ᱠᱟᱱᱟ, ᱟᱨ ᱛᱟᱦᱮᱸ ᱦᱚᱸ ᱟᱹᱰᱤ ᱪᱮᱦᱨᱟ ᱵᱩᱡᱷᱟᱹᱜ ᱠᱟᱱᱟ, ᱡᱟᱦᱟᱸᱛᱮ ᱢᱟᱱᱮ ᱟᱹᱰᱤ ᱜᱮ ᱥᱟᱸᱜᱮ ᱦᱚᱲ ᱢᱮᱱᱟᱜ ᱠᱚᱣᱟ ᱥᱮ, ᱟᱨ ᱛᱟᱦᱮᱸ ᱦᱚᱸ ᱢᱟᱱᱮ ᱮᱠᱞᱟ ᱞᱮᱠᱟ ᱵᱟᱝ ᱵᱩᱡᱷᱟᱹᱜ ᱠᱟᱱᱟ, ᱟᱹᱰᱤ ᱢᱟᱱᱮ ᱯᱟᱛᱟ ᱡᱟᱦᱟᱸ ᱞᱮᱠᱟ ᱚᱱᱠᱟ ᱢᱟᱱᱮ ᱯᱟᱛᱟ ᱨᱮ ᱢᱤᱱᱟᱹᱧ ᱞᱮᱠᱟᱧ ᱵᱩᱡᱷᱟᱹᱣᱮᱫᱼᱟ᱾ ᱢᱟᱱᱮ ᱚᱠᱟ ᱯᱟᱛᱟ? ᱦᱟᱱᱟ ᱵᱟᱝᱠᱟ ᱯᱟᱛᱟ? ᱦᱚᱸ, ᱵᱟᱝᱠᱟ ᱯᱟᱛᱟ ᱞᱤᱧ ᱵᱩᱡᱷᱟᱹᱣᱮᱫᱼᱟ᱾ ᱟᱪᱪᱷᱟ᱾ ᱟᱨ ᱡᱚᱢ ᱧᱩ ᱠᱚᱦᱚᱸ ᱪᱮᱫ ᱮᱴᱠᱮᱴᱚᱬᱮ ᱫᱚ ᱵᱟᱹᱱᱩᱜᱼᱟ, ᱴᱷᱤᱠ ᱜᱮᱭᱟ᱾ ᱴᱷᱤᱠ ᱜᱮᱭᱟ᱾ ᱦᱚᱸ, ᱱᱟᱯᱟᱭ ᱜᱮᱭᱟ ᱡᱚᱛᱚ ᱜᱮ᱾ ᱟᱨ ᱫᱟᱫᱟ, ᱤᱧ ᱠᱟᱹᱴᱤᱡ ᱠᱩᱞᱤ ᱧᱚᱜ ᱵᱮᱱᱟ, ᱟᱪᱪᱷᱟ, ᱟᱪᱪᱷᱟ, ᱱᱚᱰᱮᱧ ᱠᱩᱞᱤ ᱧᱚᱜ ᱵᱮᱱᱟ, ᱵᱩᱡᱷᱟᱹᱣ ᱪᱮ? ᱴᱷᱤᱠ ᱜᱮᱭᱟ᱾ ᱟᱨ ᱫᱟᱫᱟ, ᱱᱚᱰᱮ ᱵᱮᱱ ᱦᱮᱡ ᱮᱱᱟ, ᱵᱩᱡᱷᱟᱹᱣ ᱪᱮ? ᱟᱨ ᱱᱚᱰᱮ ᱮᱰᱢᱤᱥᱚᱱ ᱵᱮᱱ ᱮᱰᱢᱤᱥᱚᱱ ᱮᱱ ᱜᱮᱭᱟ? ᱦᱚᱸ᱾ ᱟᱪᱪᱷᱟ, ᱵᱟᱲᱟᱭ ᱜᱤᱧ ᱱᱟ ᱯᱮᱲᱟ ᱠᱚᱢᱟ ᱡᱟᱦᱟᱸ ᱦᱤᱡᱩᱜ ᱠᱟᱱᱟ ᱠᱚ ᱱᱚᱰᱮ ᱥᱠᱩᱞ ᱛᱮ ᱟᱨ ᱚᱱᱟ ᱠᱚᱞᱮᱡᱽ ᱵᱟᱠᱷᱟᱱ ᱤᱭᱩᱱᱤᱵᱷᱟᱨᱥᱤᱴᱤ ᱛᱮᱦᱚᱸ ᱪᱟᱝᱟ᱾ ᱦᱳᱭ᱾ ᱟᱫᱚ ᱩᱱᱠᱩ ᱢᱟ ᱡᱟᱜᱮ ᱦᱤᱡᱩᱜ ᱠᱟᱱᱟ ᱠᱚ, ᱚᱲᱟᱜ ᱠᱚᱠᱚ ᱩᱭᱦᱟᱹᱨ ᱵᱟᱲᱟᱭᱮᱫᱼᱟ ᱠᱚ, ᱵᱟᱝ ᱚᱲᱟᱜ ᱵᱚᱱ ᱵᱟᱹᱜᱤᱭᱟᱜ ᱠᱟᱱᱟ, ᱟᱭᱳ ᱵᱟᱵᱟ ᱠᱚᱞᱮ ᱵᱟᱹᱜᱤᱭᱟᱠᱚ ᱠᱟᱱᱟ, ᱠᱟᱹᱴᱤᱡ ᱩᱭᱦᱟᱹᱨ ᱧᱚᱜᱮᱫᱼᱟ ᱠᱚ, ᱠᱟᱹᱴᱤᱡ ᱫᱩᱠ ᱧᱚᱜ ᱠᱟᱱᱟ ᱠᱚ᱾ ᱟᱨ ᱟᱹᱵᱤᱱ ᱚᱱᱟ ᱵᱟᱨᱮᱛᱮ ᱪᱮᱫ ᱵᱤᱱ ᱞᱟᱹᱭ ᱧᱚᱜᱟ, ᱢᱟᱱᱮ ᱛᱤᱱᱟᱹᱜ ᱟᱹᱲᱤᱥ ᱵᱤᱱ ᱵᱩᱡᱷᱟᱹᱣᱮᱫᱼᱟ ᱪᱮ ᱛᱤᱱᱟᱹᱜ ᱟᱹᱲᱤᱥ ᱵᱟᱹᱵᱤᱱ ᱵᱩᱡᱷᱟᱹᱣᱮᱫᱼᱟ, ᱚᱱᱟ ᱠᱟᱹᱴᱤᱡ ᱵᱤᱱ ᱞᱟᱹᱭ ᱧᱚᱜ ᱠᱷᱟᱱ ᱦᱩᱱᱟᱹᱝ ᱵᱤᱱ ᱵᱷᱟᱹᱜᱤ ᱠᱚᱜᱼᱟ᱾ ᱡᱟᱦᱟᱸ ᱞᱮᱠᱟ ᱵᱤᱱ ᱠᱩᱞᱤ ᱠᱤᱫᱤᱧᱟ, ᱚᱱᱠᱟ ᱫᱚ ᱪᱮᱫ ᱦᱚᱸ ᱵᱟᱹᱞᱤᱧ ᱩᱭᱦᱟᱹᱨ ᱞᱮᱫᱼᱟ᱾ ᱢᱟᱱᱮ ᱚᱲᱟᱜ ᱠᱚᱫᱚ ᱱᱤᱛᱚᱜ ᱢᱟ ᱟᱹᱞᱤᱧ ᱱᱟᱥᱮ ᱦᱚᱸ ᱚᱲᱟᱜ ᱫᱚ ᱵᱟᱹᱞᱤᱧ ᱩᱭᱦᱟᱹᱨᱮᱫᱼᱟ, ᱪᱮᱫᱟᱜ ᱥᱮ ᱢᱟᱱᱮ ᱱᱩᱱᱟᱹᱜ ᱥᱟᱸᱜᱮ ᱢᱮᱱᱟᱜ ᱯᱮᱭᱟ, ᱢᱟᱱᱮ ᱟᱯᱮ ᱧᱮᱞ ᱠᱟᱛᱮ ᱜᱮ ᱟᱹᱞᱤᱧ ᱟᱹᱰᱤ ᱠᱩᱥᱤ ᱞᱤᱧ ᱵᱩᱡᱷᱟᱹᱣᱮᱫᱼᱟ᱾ ᱟᱪᱪᱷᱟ᱾ ᱠᱩᱥᱤ ᱢᱟᱱᱮ ᱢᱮᱱᱛᱮ ᱢᱟᱱᱮ ᱯᱩᱨᱟᱹ ᱜᱮ᱾ ᱯᱩᱨᱟᱹ ᱠᱩᱥᱤ᱾ ᱦᱚᱸ᱾ ᱟᱪᱪᱷᱟ᱾ ᱱᱩᱠᱩ ᱜᱮ ᱟᱭᱳ, ᱱᱩᱠᱩ ᱜᱮ ᱵᱟᱵᱟ ᱠᱟᱱᱟ ᱠᱚ᱾ ᱢᱟᱱᱮ ᱦᱚᱸ, ᱚᱱᱠᱟ ᱜᱮ, ᱢᱟᱱᱮ ᱵᱚᱭᱦᱟ ᱞᱮᱠᱟ ᱢᱮᱱᱟᱜ ᱵᱚᱱᱟ᱾ ᱵᱚᱭᱦᱟ ᱞᱮᱠᱟ ᱢᱮᱱᱟᱜ ᱵᱚᱱᱟ᱾ ᱢᱟᱱᱮ ᱱᱤᱛᱚᱜ ᱟᱹᱰᱤ ᱪᱮᱦᱨᱟ ᱢᱮᱱᱟᱜ ᱵᱚᱱᱟ, ᱢᱤᱫ ᱛᱮᱵᱚ ᱪᱟᱞᱟᱜ ᱠᱟᱱᱟ, ᱫᱟᱬᱟ ᱵᱟᱲᱟᱭ ᱵᱚ ᱪᱟᱞᱟᱜ ᱠᱟᱱᱟ, ᱫᱟᱠᱟ ᱡᱚᱢ ᱠᱚ᱾ ᱠᱟᱨᱚᱱ ᱟᱹᱰᱤ ᱮᱴᱠᱮᱴᱚᱬᱮ ᱫᱚ ᱵᱟᱹᱱᱩᱜᱼᱟ᱾ ᱟᱨ ᱱᱚᱰᱮ ᱟᱹᱵᱤᱱ ᱱᱚᱰᱮ ᱦᱮᱡ ᱠᱟᱛᱮ ᱚᱲᱟᱜ ᱛᱮ ᱫᱩᱥᱨᱟᱹ ᱪᱟᱞᱟᱜ ᱥᱟᱱᱟᱭᱮᱫ ᱵᱤᱱᱟ ᱪᱮ ᱵᱟᱭ ᱪᱟᱞᱟᱜ ᱥᱟᱱᱟᱭᱮᱫ ᱵᱤᱱᱟ? ᱵᱟᱝ, ᱱᱚᱰᱮ ᱦᱮᱡ ᱠᱟᱛᱮ ᱫᱚ ᱚᱲᱟᱜ ᱥᱮᱫ ᱜᱮ, ᱚᱲᱟᱜ ᱠᱟᱛᱮ ᱜᱮ ᱱᱚᱛᱮ ᱨᱮᱜᱮ ᱛᱟᱦᱮᱸ ᱥᱟᱱᱟᱭᱮᱫ ᱵᱤᱱᱟ? ᱟᱨ ᱥᱟᱸᱜᱮ ᱠᱩᱲᱤ ᱜᱟᱫᱮᱞ ᱨᱮ ᱦᱚᱲ ᱠᱚ ᱵᱤᱱ ᱧᱟᱢᱮᱫᱼᱟ ᱛᱚ ᱦᱤᱡᱩᱜ ᱥᱮᱱᱚᱜ? ᱦᱚᱸ᱾ ᱵᱟᱠᱷᱟᱱ ᱱᱟᱣᱟ ᱱᱟᱣᱟ ᱠᱚᱫᱚ ᱠᱷᱟᱱ ᱮᱴᱠᱮᱴᱚᱬᱮ ᱪᱮ ᱵᱟᱝᱟ? ᱦᱳᱭ᱾ ᱮᱱᱠᱷᱟᱱ ᱱᱤᱛᱚᱜ ᱫᱚ ᱱᱚᱜᱼᱚ ᱱᱚᱝᱠᱟ ᱜᱮ ᱛᱟᱵᱚᱱ ᱦᱟᱸᱜ, ᱛᱚ ᱱᱤᱭᱟᱹ ᱞᱤᱧ ᱠᱩᱞᱤ ᱠᱮᱫᱮᱭᱟ, ᱟᱡᱟᱜ ᱮᱠᱥᱯᱤᱨᱤᱭᱮᱱᱥ ᱞᱟᱹᱭ ᱠᱮᱫᱟ, ᱱᱤᱛᱚᱜ ᱫᱚ ᱱᱚᱝᱠᱟ ᱱᱤᱛᱚᱜ ᱵᱟᱹᱭ ᱵᱟᱹᱭ ᱛᱮᱞᱮ ᱪᱟᱞᱟᱣ ᱤᱫᱤᱜᱼᱟ ᱢᱟᱲᱟᱝ ᱥᱮᱫ ᱦᱟᱸᱜ᱾ ᱟᱨ ᱡᱚᱛᱚ ᱞᱟᱹᱭ ᱯᱮ ᱦᱟᱸᱜ, ᱟᱨ ᱱᱤᱛᱚᱜ ᱪᱮᱫ ᱞᱮᱠᱟ ᱟᱨ ᱚᱠᱟ ᱥᱮᱫ ᱞᱮ ᱪᱟᱞᱟᱜ ᱠᱟᱱᱟ, ᱚᱱᱟ ᱦᱚᱸᱧ ᱞᱟᱹᱭ ᱯᱮ ᱛᱟᱵᱚᱱᱟ, ᱟᱨ ᱚᱠᱟ ᱨᱮᱞᱮ ᱪᱟᱞᱟᱜ ᱠᱟᱱᱟ, ᱚᱱᱟ ᱢᱮᱱ, ᱚᱱᱟ ᱞᱳᱠᱮᱥᱚᱱ ᱦᱚᱸᱧ ᱞᱟᱹᱭ ᱯᱮ ᱛᱟᱵᱚᱱᱟ ᱦᱟᱸᱜ᱾ ᱟᱫᱚ ᱟᱞᱮ ᱫᱚᱞᱮ ᱪᱟᱞᱟᱜ ᱠᱟᱱᱟ ᱦᱟᱸᱜ ᱠᱤᱴ ᱨᱮᱭᱟᱜ ᱠᱮᱢᱯᱟᱥ 13 ᱛᱮ, ᱦᱮᱞᱟ᱾ ᱟᱨ ᱡᱚᱛᱚ ᱦᱟᱸᱜ ᱱᱩᱭ ᱞᱤᱧ ᱟᱥᱮᱱᱮ ᱠᱟᱱᱟ ᱛᱟᱵᱚᱱ ᱦᱟᱸᱜ᱾ ᱟᱨ ᱫᱮᱞᱟ ᱛᱚ ᱟᱨ ᱫᱟᱫᱟ ᱛᱟᱦᱚᱞᱮ ᱴᱟᱭᱤᱢ ᱤᱫᱤᱭᱟ᱾ ᱟᱨ ᱜᱟᱹᱰᱤ ᱠᱚᱢᱟ ᱵᱟᱹᱱᱩᱜᱼᱟ, ᱛᱚ ᱱᱟᱣᱟ ᱯᱮᱲᱟ ᱠᱟᱱ ᱨᱮᱦᱚᱸ ᱪᱮᱫ ᱞᱤᱧ ᱪᱤᱠᱟᱹᱭᱟ ᱦᱟᱸᱜ? ᱛᱟᱲᱟᱢ ᱛᱮ ᱛᱟᱲᱟᱢ ᱦᱚᱪᱚᱭ ᱠᱟᱱᱟᱞᱤᱧ᱾ ᱟᱨ ᱫᱟᱫᱟ, ᱜᱟᱹᱰᱤ ᱠᱚᱢᱟ ᱵᱟᱹᱱᱩᱜ ᱛᱟᱵᱚᱱ, ᱵᱮᱥ ᱵᱮᱥ ᱮᱢ ᱵᱩᱡᱷᱟᱹᱣᱮᱫᱼᱟ? ᱛᱟᱲᱟᱢ ᱛᱮᱦᱚᱸ ᱟᱹᱰᱤ ᱠᱩᱥᱤᱧ ᱵᱩᱡᱷᱟᱹᱣᱮᱫᱼᱟ, ᱡᱮ ᱩᱱᱫᱤᱱ ᱵᱚᱱ ᱛᱟᱲᱟᱢ ᱟᱠᱟᱫ ᱥᱮᱛᱟᱜ ᱢᱟ ᱪᱮᱫ ᱞᱮᱠᱟ? ᱡᱟᱣ, ᱡᱟᱣ, ᱜᱤᱫᱽᱨᱟᱹ ᱡᱟᱣ ᱢᱟᱱᱮ, ᱜᱤᱫᱽᱨᱟᱹ ᱡᱚᱦᱚᱜ ᱢᱟᱱᱮ ᱠᱚ ᱪᱟᱞᱟᱣ ᱟᱠᱟᱱᱟ᱾ ᱵᱟ, ᱡᱟᱣ, ᱦᱚᱸ, ᱟᱨ ᱛᱟᱨᱯᱚᱨ ᱱᱚᱜᱼᱚᱭ ᱦᱟᱸᱜ, ᱦᱳᱭ, ᱚᱱᱟ ᱢᱮᱱᱤᱧ ᱦᱤᱲᱤᱧ ᱜᱚᱫᱮᱜᱼᱟ᱾ ᱟᱨ ᱱᱚᱜᱼᱚ ᱱᱚᱣᱟ ᱡᱮ ᱧᱮᱞᱚᱜ ᱠᱟᱱ ᱛᱟᱵᱚᱱᱟ, ᱱᱚᱣᱟ ᱥᱴᱮᱰᱤᱭᱟᱢ ᱫᱚ, ᱱᱚᱣᱟ ᱫᱚ ᱦᱟᱸᱜ ᱫᱩᱛᱤ ᱪᱟᱸᱫᱽ ᱥᱴᱮᱰᱤᱭᱟᱢ ᱠᱟᱱ ᱜᱮᱭᱟ, ᱦᱮᱸ ᱞᱟ? ᱟᱨ ᱢᱟᱱᱮ ᱱᱚᱣᱟ ᱫᱚ ᱦᱟᱸᱜ ᱵᱮᱠ ᱥᱟᱭᱤᱰ, ᱱᱚᱣᱟ ᱫᱚ ᱯᱟᱹᱪᱷᱞᱟᱹ ᱯᱟᱦᱴᱟ ᱠᱷᱚᱱᱟᱜ ᱦᱟᱸᱜ, ᱯᱟᱹᱪᱷᱞᱟᱹ ᱯᱟᱦᱴᱟ ᱛᱮᱞᱮ ᱦᱤᱡᱩᱜ ᱠᱟᱱ ᱛᱟᱵᱚᱱᱟ ᱦᱟᱸᱜ᱾ ᱢᱟᱱᱮ ᱱᱚᱣᱟ ᱨᱮᱭᱟᱜ ᱫᱩᱣᱟᱹᱨ ᱫᱚ ᱵᱟᱨᱭᱟ ᱯᱟᱦᱴᱟ ᱦᱟᱸᱜ, ᱡᱟᱦᱟᱸ ᱟᱞᱮ ᱠᱚᱞᱮᱡᱽ ᱪᱟᱞᱟᱜ, ᱢᱟᱱᱮ ᱠᱚᱞᱮᱡᱽ ᱢᱟᱱᱮ ᱟᱞᱮ ᱵᱤᱞᱰᱤᱝ ᱪᱟᱞᱟᱜ ᱞᱟᱹᱜᱤᱫ ᱫᱚ ᱱᱚᱣᱟ ᱫᱚ ᱵᱟᱨᱭᱟ ᱫᱩᱣᱟᱹᱨ ᱢᱮᱱᱟᱜ ᱛᱟᱵᱚᱱᱟ ᱦᱟᱸᱜ᱾ ᱟᱨ ᱱᱚᱣᱟ ᱫᱚ ᱦᱟᱸᱜ ᱯᱟᱹᱪᱷᱞᱟᱹ ᱫᱩᱣᱟᱹᱨ ᱠᱟᱱᱟ, ᱟᱨ ᱦᱟᱱᱛᱮ ᱦᱟᱱᱟ ᱯᱟᱦᱴᱟ ᱡᱮ ᱢᱮᱱᱟᱜᱼᱟ, ᱚᱱᱟ ᱫᱚ ᱦᱟᱸᱜ ᱢᱟᱲᱟᱝ ᱫᱩᱣᱟᱹᱨ ᱠᱟᱱᱟ, ᱦᱮᱸ ᱞᱟ? ᱟᱨ ᱱᱤᱛᱚᱜ ᱫᱚ ᱡᱟᱹᱥᱛᱤ ᱵᱟᱝ ᱠᱟᱛᱮ ᱱᱤᱛᱚᱜ ᱦᱟᱸᱜ ᱟᱞᱮ ᱡᱮ ᱟᱵᱚᱨᱮᱱ ᱢᱟᱹᱭ ᱠᱚ ᱵᱟᱹᱵᱩ ᱠᱚ ᱱᱚᱰᱮ ᱠᱚ ᱮᱱᱮᱡ ᱡᱚᱝ ᱠᱟᱱᱟ ᱛᱟᱵᱚᱱ, ᱩᱱᱠᱩ ᱜᱤᱧ ᱫᱮᱠᱷᱟᱣ ᱧᱚᱜ ᱟᱯᱮ ᱛᱟᱵᱚᱱ᱾ ᱫᱮᱞᱟ ᱥᱮ ᱱᱩᱠᱩ ᱛᱚ ᱱᱚᱣᱟ ᱦᱟᱸᱜ ᱱᱤᱛᱚᱜ ᱞᱮ ᱥᱮᱴᱮᱨ ᱩᱛᱟᱹᱨ ᱠᱟᱱᱟ ᱛᱟᱵᱚᱱ ᱦᱚᱠᱤ ᱥᱴᱮᱰᱤᱭᱟᱢ ᱦᱟᱸᱜ᱾ ᱟᱨ ᱱᱚᱝᱠᱟ ᱦᱟᱸᱜ ᱵᱷᱤᱰᱤᱭᱳ ᱧᱮᱞ ᱦᱩᱭᱩᱜ ᱯᱮ, ᱪᱮᱫ ᱢᱮᱱᱟᱜᱼᱟ ᱨᱟᱡᱩ ᱵᱟᱹᱵᱩ? ᱦᱮᱸ, ᱴᱷᱤᱠ ᱜᱮᱭᱟ᱾ ᱱᱚᱜᱼᱚ ᱱᱚᱝᱠᱟ ᱪᱮᱫ ᱞᱮᱠᱟ ᱧᱮᱞᱚᱜ ᱠᱟᱱᱟ ᱧᱮᱞ ᱯᱮ᱾ ᱵᱷᱤᱭᱩ ᱯᱩᱨᱟᱹ᱾ ᱢᱟᱱᱮ ᱠᱷᱮᱞ ᱱᱚᱰᱮ ᱥᱟᱱᱟ ᱠᱟᱱᱟ ᱟᱹᱰᱤ ᱡᱳᱨ᱾ ᱢᱟᱱᱮ ᱦᱮᱡ ᱢᱟᱞᱮ ᱦᱮᱡ ᱮᱱᱟ, ᱱᱚᱰᱮ ᱮᱱᱴᱨᱤ ᱢᱟᱱᱮ ᱵᱚᱞᱚ ᱥᱟᱱᱟᱭᱮᱫ ᱞᱮᱭᱟ ᱟᱞᱮ ᱦᱟᱸᱰᱮ ᱵᱷᱤᱛᱨᱤ ᱛᱮ, ᱵᱩᱡᱷᱟᱹᱣ ᱥᱮ? ᱥᱩᱨᱮ ᱵᱟᱹᱵᱩ, ᱠᱷᱮᱞ ᱟᱹᱰᱤ ᱡᱳᱨ ᱥᱟᱱᱟ, ᱱᱚᱰᱮ ᱥᱟᱱᱟ ᱠᱟᱱᱟ᱾ ᱪᱮᱫ? ᱠᱷᱮᱞ ᱥᱟᱱᱟ ᱠᱟᱱᱟ ᱱᱚᱰᱮ᱾ ᱠᱷᱮᱞ ᱥᱟᱱᱟ ᱠᱟᱱᱟ᱾ ᱪᱟᱞᱟᱜ ᱟᱞᱟᱝ᱾ ᱠᱷᱮᱞ ᱟᱫᱚ ᱥᱯᱳᱨᱴᱥ ᱵᱟᱞᱟ ᱵᱟᱵᱚ ᱟᱨ ᱤᱫᱤᱭᱮᱫᱟ ᱚᱯᱷᱤᱥ ᱛᱚ᱾ ᱵᱟᱠᱚ ᱢᱮᱥᱟ ᱥᱮ, ᱧᱮᱞ ᱯᱩᱨᱟᱹ᱾ ᱟᱫᱚ ᱥᱯᱳᱨᱴᱥ ᱵᱚ ᱤᱫᱤ ᱞᱮᱠᱷᱟᱱ ᱱᱚᱣᱟ ᱵᱚ ᱠᱷᱮᱞ ᱧᱚᱜᱟ᱾ ᱚᱱᱮ ᱚᱱᱟ ᱠᱟᱛᱷᱟ, ᱵᱟᱠᱚ ᱢᱮᱥᱟ ᱛᱟᱵᱚᱱ ᱚᱸᱰᱮ, ᱵᱟᱠᱷᱟᱡ ᱞᱮ ᱵᱚᱞᱚᱱ ᱜᱮᱭᱟ ᱦᱩᱱᱟᱹᱝ᱾ ᱦᱮᱸ, ᱩᱱᱟᱹᱜ ᱪᱮᱦᱨᱟ ᱧᱮᱞᱚᱜ ᱠᱟᱱᱟ ᱛᱟᱵᱚᱱ, ᱦᱟᱦᱟᱲᱟ ᱜᱮ ᱱᱚᱣᱟ᱾ ᱦᱳ, ᱫᱮᱞᱟ ᱱᱤᱛᱚᱜ ᱫᱚ ᱦᱟᱸᱜ ᱟᱹᱣᱨᱤ ᱫᱮᱠᱷᱟᱣ ᱯᱮ ᱛᱟᱵᱚᱱ ᱦᱟᱸᱜ᱾ ᱨᱚᱜᱽᱵᱤ ᱥᱴᱮᱰᱤᱭᱟᱢ᱾ ᱤᱭᱟᱹ, ᱱᱚᱣᱟ ᱯᱚᱨᱮ ᱪᱟᱞᱟᱜᱼᱟ ᱦᱟᱸᱜ ᱛᱟᱵᱚᱱ ᱦᱟᱸᱜ ᱨᱚᱜᱽᱵᱤ ᱥᱴᱮᱰᱤᱭᱟᱢ, ᱦᱮᱸ ᱞᱟ, ᱨᱚᱜᱽᱵᱤ ᱥᱴᱮᱰᱤᱭᱟᱢ ᱯᱚᱨᱮ ᱞᱮ ᱪᱟᱞᱟᱜᱼᱟ ᱠᱨᱤᱠᱮᱴ ᱥᱴᱮᱰᱤᱭᱟᱢ᱾ ᱠᱨᱤᱠᱮᱴ ᱯᱚᱨᱮ ᱞᱮ ᱪᱟᱞᱟᱜᱼᱟ, ᱚᱸᱰᱮ ᱦᱟᱸᱜ ᱢᱮᱱᱟᱜᱼᱟ ᱵᱷᱚᱞᱤᱵᱚᱞ ᱦᱟᱸᱜ, ᱵᱷᱚᱞᱤᱵᱚᱞ ᱪᱮᱛᱟᱱ ᱨᱮ ᱚᱸᱰᱮ ᱦᱟᱸᱜ ᱯᱨᱮᱠᱴᱤᱥ ᱮᱫ ᱛᱟᱵᱚᱱ ᱦᱟᱸᱜ ᱠᱨᱤᱠᱮᱴ ᱠᱚ, ᱚᱸᱰᱮ ᱦᱟᱸᱜ ᱚᱱᱠᱟ ᱛᱮᱞᱮ ᱫᱮᱠᱷᱟᱣ ᱦᱚᱪᱚ ᱯᱮᱭᱟ ᱦᱟᱸᱜ᱾ ᱡᱟᱦᱟᱸ ᱛᱤᱱᱟᱹᱜ ᱥᱴᱮᱰᱤᱭᱟᱢ ᱫᱚ ᱯᱩᱱᱭᱟᱹ ᱥᱴᱮᱰᱤᱭᱟᱢ ᱢᱮᱱᱟᱜᱼᱟ, ᱡᱚᱛᱚᱧ ᱫᱮᱠᱷᱟᱣ ᱯᱮ ᱛᱟᱵᱚᱱᱟ ᱦᱟᱸᱜ᱾ ᱫᱮᱞᱟ, ᱢᱟᱱᱮ ᱵᱷᱤᱰᱤᱭᱳ ᱛᱟᱵᱚᱱ ᱞᱟᱹᱭ ᱛᱟᱦᱮᱱ ᱢᱟ᱾ ᱟᱨ ᱱᱚᱝᱠᱟ ᱡᱚᱲᱟᱣ ᱨᱮᱜᱮ ᱛᱟᱦᱮᱱ ᱢᱟ ᱵᱷᱤᱰᱤᱭᱳ ᱥᱟᱞᱟᱜ᱾ ᱟᱫᱚ ᱦᱟᱸᱜ ᱢᱟᱲᱟᱝ ᱥᱮᱫ ᱵᱚᱱ ᱪᱟᱞᱟᱣ ᱤᱫᱤᱜᱼᱟ, ᱢᱟᱡᱮ, ᱦᱮᱸ? ᱦᱳᱭ, ᱴᱷᱤᱠ ᱜᱮᱭᱟ᱾ ᱟᱨ ᱱᱤᱛᱚᱜ ᱫᱚ ᱦᱟᱸᱜ ᱱᱚᱣᱟ ᱦᱚᱠᱤ ᱥᱴᱮᱰᱤᱭᱟᱢ ᱠᱚᱨᱮ ᱛᱟᱦᱮᱸ ᱦᱟᱸᱜ ᱵᱤᱫᱟᱹᱭ ᱞᱮ ᱦᱟᱛᱟᱣᱮᱫ ᱛᱟᱵᱚᱱ᱾ ᱵᱤᱫᱟᱹᱭ᱾ ᱟᱨ ᱱᱤᱛᱚᱜ ᱞᱮ ᱪᱟᱞᱟᱜᱼᱟ ᱦᱟᱸᱜ ᱪᱮᱫ ᱤᱭᱟᱹ, ᱪᱮᱫ? ᱨᱚᱜᱽᱵᱤ ᱥᱴᱮᱰᱤᱭᱟᱢ᱾ ᱟᱨ ᱱᱚᱣᱟ ᱥᱩᱨ ᱨᱮᱜᱮ ᱛᱟᱵᱚᱱ ᱢᱮᱱᱟᱜᱼᱟ ᱦᱟᱸᱜ᱾ ᱢᱮᱱᱫᱚ ᱟᱫᱚ ᱚᱱᱮ ᱚᱠᱟ ᱨᱮ ᱵᱚᱞᱚᱱᱟ? ᱵᱟᱠᱚ ᱵᱚᱞᱚ ᱦᱚᱪᱚ᱾ ᱫᱮᱞᱟ, ᱫᱮᱞᱟ, ᱧᱮᱞᱟᱵᱚᱱ᱾ ᱫᱮᱞᱟ, ᱧᱮᱞ ᱞᱮ, ᱦᱮᱸ᱾ ᱡᱚᱛᱚ ᱛᱟᱵᱚᱱ ᱦᱮᱸ, ᱴᱤᱠᱤᱴ ᱜᱮ ᱫᱮᱠᱷᱟᱣ ᱯᱮ, ᱯᱩᱱᱭᱟᱹ ᱥᱴᱮᱰᱤᱭᱟᱢ ᱯᱩᱨᱟᱹ ᱮᱠᱟ ᱥᱟᱝ ᱫᱮᱠᱷᱟᱣ ᱯᱮ ᱛᱟᱵᱚᱱ ᱛᱟᱦᱮᱱᱟ, ᱦᱮᱸ ᱞᱟ? ᱯᱩᱨᱟᱹ ᱵᱷᱤᱰᱤᱭᱳ ᱠᱚ ᱯᱩᱨᱟᱹ ᱡᱚᱲᱟᱣ ᱨᱮ ᱛᱟᱦᱮᱱ ᱢᱟ᱾ ᱟᱨ ᱪᱮᱫ ᱤᱧ ᱢᱮᱛᱟ ᱯᱮᱭᱟ ᱢᱟ, ᱟᱨ ᱦᱳᱭ, ᱨᱮᱸᱜᱮᱡ ᱨᱮᱸᱜᱮᱡ ᱦᱚᱲ ᱠᱟᱱᱟᱞᱮ, ᱪᱮᱫ ᱱᱚᱜᱼᱚ ᱱᱚᱝᱠᱟ ᱜᱮ ᱦᱟᱸᱜ ᱞᱮ ᱵᱮᱱᱟᱣ ᱵᱟᱲᱟᱭᱟ᱾ ᱚᱱᱟ ᱫᱚ ᱦᱟᱸᱜ ᱛᱟᱲᱟᱢ ᱛᱟᱲᱟᱢ ᱛᱮᱜᱮ ᱯᱩᱨᱟᱹ ᱥᱩᱨ ᱜᱮ ᱢᱮᱱᱟᱜᱼᱟ ᱥᱮ, ᱟᱫᱚ ᱱᱤᱛᱚᱜ ᱫᱚᱞᱮ ᱥᱮᱴᱮᱨ ᱩᱛᱟᱹᱨ ᱱᱟ ᱦᱟᱸᱜ ᱛᱟᱵᱚᱱ ᱟᱞᱮᱭᱟᱜ ᱤᱭᱟᱹ ᱦᱚᱠᱤ, ᱪᱮᱫ, ᱨᱚᱜᱽᱵᱤ ᱥᱴᱮᱰᱤᱭᱟᱢ᱾ ᱟᱨ ᱱᱚᱰᱮ ᱫᱚ ᱟᱹᱞᱤᱧ ᱢᱟᱲᱟᱝ ᱫᱷᱟᱣ ᱪᱤᱞᱤ ᱩᱱᱠᱩ ᱨᱟᱦᱩᱞ ᱵᱚᱥ ᱨᱚᱜᱽᱵᱤ ᱥᱴᱮᱰᱤᱭᱟᱢ᱾ ᱦᱮᱸ ᱯᱮ, ᱪᱮᱫ ᱞᱮᱠᱟ ᱛᱟᱵᱚᱱ ᱨᱟᱦᱩᱞ ᱵᱚᱥ ᱨᱚᱜᱽᱵᱤ ᱥᱴᱮᱰᱤᱭᱟᱢ ᱪᱟᱞᱟᱣ ᱵᱚᱱ᱾ ᱟᱨ ᱫᱚ ᱦᱟᱸᱜ ᱚᱱᱟ ᱨᱚᱜᱽᱵᱤ ᱥᱴᱮᱰᱤᱭᱟᱢ ᱞᱮ ᱦᱟᱸᱜ ᱞᱮ ᱱᱤᱛᱚᱜ ᱞᱮ ᱫᱟᱬᱟ ᱦᱩᱭ ᱠᱮᱜᱼᱟ ᱞᱮ᱾ ᱫᱟᱬᱟ ᱦᱩᱭ ᱠᱮᱜᱼᱟ ᱞᱮ᱾ ᱟᱫᱚ ᱱᱤᱛᱚᱜ ᱫᱚ ᱦᱟᱸᱜ ᱞᱮ ᱚᱰᱚᱠ ᱠᱟᱱᱟ ᱛᱟᱵᱚᱱ᱾ ᱩᱫᱽᱜᱟᱹᱨ ᱞᱮ ᱩᱫᱽᱜᱟᱹᱨ ᱮᱫᱟ ᱥᱮ? ᱩᱫᱽᱜᱟᱹᱨ ᱵᱩᱡᱷᱟᱹᱜ ᱠᱟᱱᱟ᱾ ᱟᱫᱚ ᱱᱤᱛᱚᱜ ᱫᱚᱞᱮ ᱪᱟᱞᱟᱜ ᱛᱟᱵᱚᱱ ᱦᱟᱸᱜ ᱠᱨᱤᱠᱮᱴ ᱥᱴᱮᱰᱤᱭᱟᱢ᱾ ᱠᱨᱤᱠᱮᱴ ᱥᱴᱮᱰᱤᱭᱟᱢ ᱱᱟᱦᱟᱜ ᱞᱮ ᱪᱟᱞᱟᱜᱼᱟ ᱱᱤᱛᱚᱜ ᱫᱚ ᱦᱟᱸᱜ᱾ ᱟᱫᱚ ᱦᱟᱸᱜ ᱵᱟᱨᱭᱟ ᱥᱴᱮᱰᱤᱭᱟᱢ ᱦᱩᱭᱱᱟ ᱛᱟᱵᱚᱱ ᱦᱟᱸᱜ, ᱟᱨ ᱵᱟᱨᱭᱟ ᱦᱟᱸᱜ ᱫᱮᱠᱷᱟᱣ ᱯᱮ ᱛᱟᱵᱚᱱ, ᱦᱮᱸ ᱞᱟ? ᱫᱮᱞᱟ ᱱᱤᱛᱚᱜ ᱦᱟᱸᱜ ᱱᱚᱝᱠᱟ ᱜᱮᱵᱚ ᱱᱤᱛᱚᱜ ᱫᱚ ᱚᱰᱚᱠ ᱤᱫᱤᱜᱼᱟ, ᱪᱮᱫ ᱢᱮᱱᱟ? ᱦᱳᱭ, ᱴᱷᱤᱠ ᱜᱮᱭᱟ, ᱫᱮᱞᱟ ᱵᱚᱱ᱾ ᱫᱮᱞᱟ ᱵᱚᱱ᱾ ᱟᱫᱚ ᱱᱤᱛᱚᱜ ᱢᱟ ᱦᱟᱸᱜ ᱞᱮ ᱧᱮᱞ ᱢᱟ ᱧᱮᱞ ᱠᱮᱫ ᱛᱟᱵᱚᱱ, ᱟᱨ ᱱᱚᱜᱼᱚ ᱱᱚᱝᱠᱟ ᱧᱮᱞᱮᱫ ᱯᱮ ᱦᱟᱸᱜ, ᱱᱚᱣᱟ ᱨᱟᱥᱛᱟ ᱢᱮᱱᱟᱜ ᱛᱟᱵᱚᱱ᱾ ᱱᱤᱛᱚᱜ ᱫᱚ ᱦᱟᱸᱜ ᱞᱮ ᱵᱚᱞᱚᱱ ᱠᱟᱱᱟ᱾ ᱟᱨ ᱱᱚᱣᱟ ᱡᱟᱦᱟᱸ ᱵᱟᱯᱮ ᱧᱮᱞᱟ, ᱱᱚᱣᱟ ᱴᱨᱮᱱ ᱞᱮᱠᱟ ᱞᱚᱢᱵᱟ ᱫᱷᱟᱨᱟ, ᱱᱚᱣᱟ ᱛᱟᱵᱚᱱ ᱦᱟᱸᱜ ᱤᱱᱰᱳᱨ ᱠᱟᱱᱟ, ᱤᱱᱰᱳᱨ ᱦᱚᱞ᱾ ᱦᱮᱞᱟ, ᱱᱚᱰᱮ ᱱᱚᱣᱟ ᱵᱷᱤᱛᱨᱤ ᱨᱮ ᱟᱹᱰᱤ ᱜᱟᱱ ᱟᱭᱢᱟ ᱟᱭᱢᱟ ᱱᱟᱣᱟ ᱱᱟᱣᱟ ᱠᱷᱮᱞ ᱠᱚ ᱫᱮᱠᱷᱟᱣᱟ ᱛᱟᱵᱚᱱ, ᱱᱚᱰᱮ ᱠᱷᱮᱞ ᱟᱠᱚ᱾ ᱟᱨ ᱱᱤᱛᱚᱜ ᱫᱚ ᱦᱟᱸᱜ ᱞᱮ ᱥᱮᱴᱮᱨ᱾ ᱟᱨ ᱪᱮᱫ ᱞᱮᱠᱟ ᱧᱮᱞ ᱯᱮ, ᱪᱮᱫ ᱞᱮᱠᱟ ᱯᱮ ᱵᱩᱡᱷᱟᱹᱣᱮᱫ ᱛᱟᱵᱚᱱ, ᱞᱟᱹᱭ ᱧᱚᱜ ᱯᱮ ᱱᱤᱛ ᱫᱚ᱾ ᱦᱮᱸ, ᱱᱚᱣᱟ ᱠᱚᱨᱮ ᱨᱚᱝᱜᱚ, ᱪᱮᱫ ᱫᱟᱨᱮ ᱠᱚᱨᱮ ᱠᱚ ᱨᱚᱝᱜᱚ ᱧᱚᱜ ᱟᱠᱟᱫ ᱛᱟᱵᱚᱱ, ᱠᱚᱞᱚᱨ ᱢᱟᱱᱮ, ᱦᱳᱭ, ᱠᱚᱞᱚᱨ᱾ ᱟᱨ ᱱᱚᱣᱟ ᱫᱚ ᱛᱟᱵᱚᱱ ᱪᱮᱫ ᱫᱟᱨᱮ ᱠᱟᱱᱟ? ᱜᱩᱣᱟᱹ ᱫᱟᱨᱮ ᱠᱟᱱᱟ ᱛᱟᱵᱚᱱ, ᱦᱮᱸ, ᱜᱩᱣᱟᱹ ᱫᱟᱨᱮ᱾ ᱟᱨ ᱛᱟᱦᱚᱞᱮ ᱦᱮᱡ ᱢᱟᱞᱮ ᱦᱮᱡ ᱮᱱᱟ, ᱵᱚᱞᱚ ᱢᱟᱞᱮ ᱵᱚᱞᱚᱭᱮᱱᱟ᱾ ᱟᱫᱚ ᱱᱚᱜᱼᱚ ᱱᱚᱝᱠᱟ ᱫᱷᱟᱨᱟ ᱧᱮᱞᱚᱜ ᱠᱟᱱᱟ ᱦᱟᱸᱜ, ᱢᱟᱱᱮ ᱚᱱᱟ ᱜᱷᱟᱥ ᱠᱚ ᱦᱟᱸᱜ ᱛᱟᱵᱚᱱ ᱵᱟᱠᱚ ᱜᱮᱫ ᱟᱠᱟᱫᱼᱟ, ᱦᱮᱸ ᱞᱟ? ᱜᱷᱟᱥ ᱠᱚ ᱵᱟᱠᱚ ᱜᱮᱫ ᱟᱠᱟᱫᱼᱟ᱾ ᱟᱫᱚ ᱱᱚᱜᱼᱚ ᱱᱚᱝᱠᱟ ᱦᱟᱸᱜ ᱜᱷᱟᱥ ᱠᱚ ᱰᱷᱮᱨ ᱰᱷᱮᱨ ᱢᱟᱱᱮ ᱤᱭᱟᱹ ᱫᱷᱟᱨᱟ ᱧᱮᱞᱚᱜ ᱢᱮ, ᱤᱭᱟᱹᱜᱼᱟ, ᱢᱟᱱᱮ ᱢᱟᱨᱟᱝ ᱢᱟᱨᱟᱝ ᱫᱟᱨᱮ ᱠᱟᱱᱟ ᱚᱱᱮ᱾ ᱟᱨ ᱱᱚᱜᱼᱚ ᱛᱟᱵᱚᱱ ᱱᱚᱣᱟ ᱡᱟᱦᱟᱸ ᱵᱟᱯᱮ ᱧᱮᱞᱮᱫᱼᱟ ᱥᱮ, ᱱᱚᱣᱟ ᱫᱚ ᱩᱱᱠᱩ ᱪᱤᱞᱤ ᱟᱢᱯᱟᱭᱟᱨ ᱪᱮ ᱪᱤᱞᱤ ᱠᱚ ᱞᱟᱹᱭ ᱫᱚ, ᱠᱮᱢᱮᱨᱟᱢᱮᱱ, ᱠᱮᱢᱮᱨᱟᱢᱮᱱ᱾ ᱱᱚᱰᱮ ᱚᱱᱟ ᱫᱮᱡ ᱠᱟᱛᱮ ᱠᱮᱢᱮᱨᱟ ᱵᱟᱲᱟᱭᱟᱠᱚ, ᱦᱮᱸ ᱞᱟ? ᱱᱚᱜᱼᱚ ᱱᱚᱝᱠᱟ᱾ ᱧᱮᱞ ᱯᱮ ᱪᱮᱫ ᱞᱮᱠᱟ ᱵᱩᱡᱷᱟᱹᱜᱼᱟ ᱟᱞᱮ ᱠᱤᱴ ᱠᱮᱢᱯᱟᱥ, ᱞᱟᱹᱭ ᱯᱮ ᱛᱟᱵᱚᱱ ᱠᱤᱴ ᱠᱮᱢᱯᱟᱥ 13 ᱦᱟᱸᱜ ᱪᱮᱫ ᱞᱮᱠᱟ ᱵᱩᱡᱷᱟᱹᱜᱼᱟ, ᱞᱟᱹᱭᱟᱹᱧ ᱯᱮ ᱤᱧ ᱱᱤᱦᱟᱹᱛ ᱠᱚᱢᱮᱱᱴ ᱢᱟᱫᱽᱫᱷᱚᱢ ᱛᱮ, ᱦᱮᱸ ᱞᱟ? ᱫᱮᱞᱟ᱾ ᱟᱫᱚ ᱛᱚᱵᱮ ᱦᱟᱸᱜ ᱱᱤᱛᱚᱜ ᱞᱮ ᱥᱮᱴᱮᱨ ᱠᱟᱱᱟ ᱛᱟᱵᱚᱱᱟ ᱚᱠᱟᱨᱮ ᱢᱟᱥᱮ? ᱠᱨᱤᱠᱮᱴ ᱥᱴᱮᱰᱤᱭᱟᱢ, ᱦᱮᱸ ᱞᱟ? ᱟᱨ ᱡᱚᱛᱚ ᱦᱟᱸᱜ ᱞᱮ ᱱᱚᱣᱟ ᱛᱤᱱᱟᱹᱜ ᱦᱟᱸᱜ ᱦᱩᱭᱱᱟ, ᱢᱟᱱᱮ ᱪᱮᱫ ᱦᱚᱠᱤ ᱥᱴᱮᱰᱤᱭᱟᱢ ᱥᱟᱶ ᱥᱟᱶᱛᱮ ᱨᱟᱜᱽᱵᱤ ᱥᱴᱮᱰᱤᱭᱟᱢ, ᱛᱟᱨᱯᱚᱨᱮ ᱱᱤᱛᱚᱜ ᱦᱟᱸᱜ ᱞᱮ ᱦᱮᱡ ᱟᱠᱟᱱᱟ ᱠᱨᱤᱠᱮᱴ ᱥᱴᱮᱰᱤᱭᱟᱢ᱾ ᱟᱨ ᱱᱤᱛᱚᱜ ᱦᱟᱸᱜ ᱱᱚᱣᱟ ᱯᱚᱨᱮ ᱦᱟᱸᱜ ᱞᱮ ᱢᱮᱱ ᱛᱟᱵᱚᱱᱟ ᱚᱱᱟ ᱯᱟᱦᱴᱟ ᱪᱮᱫ ᱢᱮᱱᱟᱜᱼᱟ, ᱤᱭᱟᱹ ᱵᱷᱚᱞᱤᱵᱚᱞ, ᱦᱮᱸ ᱞᱟ? ᱵᱷᱚᱞᱤᱵᱚᱞ, ᱦᱮᱸ᱾ ᱟᱨ ᱦᱟᱸᱜ ᱱᱤᱛᱚᱜ ᱱᱚᱜᱼᱚ ᱱᱚᱝᱠᱟ ᱦᱟᱸᱜ ᱱᱤᱛᱚᱜ ᱞᱮ ᱦᱮᱡ ᱮᱱᱟ, ᱫᱟᱬᱟ ᱢᱟ ᱫᱟᱬᱟ ᱠᱮᱫ ᱞᱮ, ᱢᱟᱱᱮ ᱩᱱᱟᱹᱜ ᱨᱟᱹᱥᱠᱟᱹ ᱛᱮ ᱵᱩᱡᱷᱟᱹᱜ ᱠᱟᱱᱟ ᱱᱚᱣᱟ ᱢᱟᱱᱮ ᱠᱤᱴ ᱠᱮᱢᱯᱟᱥ 13, ᱢᱟᱱᱮ ᱩᱱᱟᱹᱜ ᱨᱟᱹᱥᱠᱟᱹ ᱛᱮ ᱢᱟᱱᱮ ᱪᱮᱫ ᱞᱮᱠᱟ ᱧᱮᱞ ᱯᱮ, ᱚᱱᱟ ᱠᱟᱸᱛ ᱠᱚ ᱧᱮᱞ ᱧᱚᱜ ᱯᱮ ᱪᱮᱫ ᱞᱮᱠᱟ ᱧᱮᱞᱚᱜ ᱠᱟᱱᱟ, ᱱᱚᱜᱼᱚ ᱱᱚᱝᱠᱟ, ᱦᱮᱸ ᱞᱟ? ᱡᱟᱦᱳ ᱟᱹᱰᱤ ᱪᱮᱦᱨᱟ ᱠᱚ ᱠᱚᱞᱚᱨ ᱟᱠᱟᱫᱼᱟ, ᱠᱚᱞᱚᱨ ᱟᱠᱟᱫ ᱠᱚ, ᱦᱮᱸ ᱞᱟ? ᱯᱟᱪᱮ? ᱦᱳᱭ, ᱴᱷᱤᱠ ᱜᱮᱭᱟ᱾ ᱢᱟᱱᱮ ᱟᱹᱰᱤ ᱪᱮᱦᱨᱟ ᱧᱮᱞᱚᱜ ᱠᱟᱱᱟ ᱛᱟᱵᱚᱱ᱾ ᱟᱹᱰᱤ ᱪᱮᱦᱨᱟ ᱧᱮᱞᱚᱜ ᱠᱟᱱᱟ᱾ ᱟᱹᱰᱤ ᱱᱟᱯᱟᱭ ᱧᱮᱞᱚᱜ ᱠᱟᱱᱟ, ᱢᱟᱱᱮ ᱩᱱᱟᱹᱜ ᱪᱮᱦᱨᱟ, ᱢᱟᱱᱮ ᱩᱱᱟᱹᱜ 3-4 ᱵᱚᱨᱥᱚ ᱯᱚᱨᱮ ᱦᱟᱸᱜ, ᱩᱱᱟᱹᱜ ᱫᱤᱱ ᱯᱚᱨᱮ ᱞᱮ ᱦᱤᱡᱩᱜ ᱠᱟᱱᱟ ᱦᱟᱸᱜ ᱱᱚᱰᱮ, ᱟᱹᱰᱤ ᱫᱤᱱ ᱯᱚᱨᱮ ᱦᱟᱸᱜ ᱦᱤᱡᱩᱜ ᱠᱟᱱᱟ, ᱢᱟᱱᱮ ᱵᱟᱹᱧ ᱦᱮᱡ ᱵᱟᱲᱟ ᱠᱟᱱᱟ ᱥᱮ᱾ ᱦᱳᱭ, ᱴᱷᱤᱠ᱾ ᱡᱟᱠ ᱚᱱᱟ +2 ᱯᱷᱟᱥᱴ ᱤᱭᱟᱨ ᱨᱤᱧ ᱦᱮᱡ ᱟᱠᱟᱱᱟ ᱯᱟᱞᱮ ᱛᱟᱵᱚᱱ, ᱦᱮᱸ ᱞᱟ? ᱟᱨ ᱚᱱᱟ ᱯᱚᱨᱮ ᱫᱚ ᱦᱟᱸᱜ ᱵᱟᱹᱧ ᱦᱮᱡ ᱟᱠᱟᱱᱟ᱾ ᱟᱨ ᱫᱮᱞᱟ ᱵᱚᱱ ᱱᱤᱛᱚᱜ ᱫᱚ ᱦᱟᱸᱜ ᱚᱱᱠᱟ ᱜᱮ ᱱᱤᱛᱚᱜ ᱵᱷᱤᱰᱤᱭᱳ ᱠᱚᱧ ᱞᱟᱦᱟ ᱥᱮᱫ ᱦᱟᱸᱜ ᱤᱧ ᱤᱫᱤᱭᱟ ᱛᱟᱵᱚᱱ, ᱟᱨ ᱱᱚᱝᱠᱟ ᱜᱮ ᱦᱟᱸᱜ ᱡᱚᱲᱟᱣ ᱨᱮ ᱛᱟᱦᱮᱱ ᱢᱟ ᱛᱟᱵᱚᱱ᱾ ᱫᱮᱞᱟ ᱵᱚᱱ ᱡᱟᱹᱥᱛᱤ ᱰᱮᱨᱤ ᱵᱟᱝ ᱠᱟᱛᱮ ᱫᱮᱞᱟ ᱟᱨᱦᱚᱸ ᱢᱟᱲᱟᱝ ᱥᱮᱫ ᱵᱚᱱ ᱪᱟᱞᱟᱣ ᱞᱮᱱ ᱜᱮ, ᱫᱮᱞᱟ ᱵᱚᱱ᱾ ᱟᱫᱚ ᱛᱟᱵᱚᱱ ᱱᱤᱛᱚᱜ ᱫᱚ ᱦᱟᱸᱜ ᱞᱮ ᱧᱮᱞ ᱵᱟᱲᱟ ᱦᱩᱭ ᱠᱮᱜᱼᱟ ᱪᱮ, ᱦᱮᱸ? ᱦᱳᱭ, ᱱᱤᱛᱚᱜ ᱫᱚ ᱧᱮᱞ ᱠᱨᱤᱠᱮᱴ ᱵᱟᱲᱟ ᱥᱴᱮᱰᱤᱭᱟᱢ ᱞᱮ ᱧᱮᱞ ᱦᱩᱭ ᱠᱮᱜᱼᱟ᱾ ᱱᱤᱛᱚᱜ ᱫᱚ ᱦᱟᱸᱜ ᱞᱮ ᱪᱟᱞᱟᱜ ᱠᱟᱱᱟ ᱚᱠᱟᱨᱮ ᱢᱟᱥᱮ? ᱵᱷᱚᱞᱤᱵᱚᱞ᱾ ᱵᱷᱚᱞᱤᱵᱚᱞ, ᱵᱷᱚᱞᱤᱵᱚᱞ᱾ ᱟᱨ ᱫᱮᱞᱟ ᱵᱚᱱ ᱡᱟᱹᱥᱛᱤ ᱰᱮᱨᱤ ᱵᱟᱝ ᱠᱟᱛᱮ ᱦᱟᱸᱜ ᱵᱷᱤᱰᱤᱭᱳ ᱥᱟᱶ ᱚᱱᱠᱟ ᱡᱚᱲᱟᱣ ᱛᱟᱦᱮᱱᱟ ᱛᱟᱵᱚᱱ᱾ ᱟᱨ ᱱᱤᱛᱚᱜ ᱫᱚ ᱦᱟᱸᱜ ᱩᱱᱠᱩ ᱠᱷᱮᱞᱳ ᱯᱤᱞᱟ ᱠᱚ ᱦᱟᱸᱜ ᱩᱱᱠᱩ ᱠᱚ ᱵᱷᱤᱰᱤᱭᱳ ᱵᱟᱲᱟ ᱠᱟᱛᱮ ᱱᱤᱛᱚᱜ ᱫᱚ ᱞᱮ ᱞᱟᱦᱟᱜ ᱠᱟᱱᱟ ᱚᱠᱟᱨᱮ ᱢᱟᱥᱮ? ᱵᱷᱚᱞᱤᱵᱚᱞ ᱥᱴᱮᱰᱤᱭᱟᱢ᱾ ᱪᱮᱫ ᱢᱮᱱᱟ? ᱦᱳᱭ, ᱦᱳᱭ, ᱦᱮᱸ, ᱵᱷᱚᱞᱤᱵᱚᱞ ᱥᱴᱮᱰᱤᱭᱟᱢ ᱪᱟᱞᱟᱣ ᱦᱩᱭᱩᱜᱼᱟ᱾ ᱫᱮᱞᱟ, ᱫᱮᱞᱟ, ᱫᱮᱞᱟ᱾ ᱱᱩᱭ ᱢᱟᱱᱮ ᱱᱩᱭ ᱛᱟᱹᱞᱤᱧ ᱪᱮᱫ ᱞᱮ ᱢᱟᱱᱮ ᱩᱥᱩᱞ ᱜᱮ ᱛᱟᱵᱚᱱ, ᱤᱧ ᱫᱚ ᱠᱟᱹᱡ ᱵᱷᱤᱛᱨᱤ ᱛᱟᱦᱮᱱᱟ, ᱢᱟᱱᱮ ᱠᱮᱢᱮᱨᱟ ᱠᱚᱨᱮ ᱵᱟᱹᱧ ᱧᱮᱞᱚᱜᱼᱟ᱾ ᱦᱳᱭ, ᱢᱟᱱᱮ ᱰᱟᱣᱩᱴ, ᱢᱟᱱᱮ ᱱᱩᱭ ᱯᱚᱨᱮ ᱪᱤᱱᱛᱟᱹ ᱛᱟᱹᱞᱤᱧ ᱢᱮᱱᱟ, ᱦᱮᱞᱟ᱾ ᱵᱟᱝᱠᱷᱟᱱ ᱫᱚ ᱵᱟᱝ, ᱵᱟᱴ ᱟᱹᱞᱤᱧ, ᱤᱧ ᱡᱚᱛᱚ ᱜᱤᱧ ᱪᱮᱥᱴᱟᱭᱟ ᱡᱮ ᱡᱚᱛᱚ ᱜᱮ ᱤᱧᱟᱹᱜ ᱵᱷᱤᱰᱤᱭᱳ ᱨᱮᱧ ᱟᱹᱜᱩ ᱵᱚᱱᱟ, ᱡᱮᱦᱮᱛᱩ ᱩᱱᱟᱹᱜ ᱞᱮ ᱩᱴᱷᱟᱹᱜᱼᱟ ᱛᱟᱵᱚᱱ ᱱᱤᱛᱚᱜ᱾ ᱟᱨ ᱱᱚᱣᱟ ᱜᱮ ᱛᱟᱵᱚᱱ ᱦᱟᱸᱜ ᱞᱟᱥᱴ ᱫᱚ᱾ ᱟᱨ ᱱᱚᱣᱟ ᱞᱟᱥᱴ ᱥᱴᱮᱰᱤᱭᱟᱢ ᱠᱟᱱᱟ ᱛᱟᱵᱚᱱ, ᱟᱨ ᱛᱚ ᱦᱟᱸᱜ ᱱᱚᱝᱠᱟ ᱜᱮ ᱵᱷᱤᱰᱤᱭᱳ ᱵᱟᱲᱟ ᱠᱟᱛᱮ ᱱᱤᱛᱚᱜ ᱞᱮ ᱩᱴᱷᱟᱹᱜᱼᱟ ᱦᱟᱸᱜ᱾ ᱪᱮᱫ ᱯᱮ ᱢᱮᱱᱟ? ᱦᱳᱭ, ᱩᱴᱷᱟᱹᱜ ᱦᱩᱭᱩᱜᱼᱟ᱾ ᱦᱳᱭ, ᱩᱴᱷᱟᱹᱜ ᱟᱞᱮ, ᱦᱮᱸ᱾ ᱟᱫᱚ ᱫᱚ ᱦᱟᱸᱜ ᱡᱚᱛᱚ ᱡᱚᱛᱚ ᱥᱴᱮᱰᱤᱭᱟᱢ ᱠᱚ ᱧᱮᱞ ᱵᱟᱲᱟ ᱠᱮᱫᱟ, ᱦᱮᱸ? ᱦᱳᱭ᱾ ᱛᱚᱵᱮ ᱞᱮ ᱨᱩᱣᱟᱹᱲ ᱠᱟᱱᱟ ᱦᱟᱸᱜ᱾ ᱡᱚᱛᱚ ᱞᱮ ᱧᱮᱞ ᱠᱮᱫᱟ ᱦᱟᱸᱜ, ᱢᱟᱱᱮ ᱯᱩᱱᱭᱟᱹ ᱡᱟᱭᱜᱟ ᱵᱟᱡᱮ, ᱦᱮᱸ? ᱯᱩᱱᱭᱟᱹ ᱡᱟᱭᱜᱟ ᱞᱮ ᱧᱮᱞ ᱠᱮᱫᱟ ᱦᱟᱸᱜ᱾ ᱡᱟᱦᱟᱸ ᱟᱹᱰᱤ ᱠᱩᱥᱤ ᱞᱮ ᱵᱩᱡᱷᱟᱹᱣ ᱠᱮᱫᱟ ᱡᱮ ᱵᱟᱝ ᱡᱚᱛᱚ ᱜᱮ ᱜᱚᱴᱟ ᱜᱮᱞᱮ ᱮᱱᱴᱨᱤ ᱠᱮᱜᱼᱟ᱾ ᱢᱟᱱᱮ ᱚᱠᱟᱨᱮ ᱪᱮᱫ ᱞᱮᱠᱟ ᱯᱮ ᱵᱩᱡᱷᱟᱹᱣᱟ ᱱᱚᱣᱟ ᱵᱞᱚᱜ ᱛᱟᱵᱚᱱ, ᱤᱧ ᱟᱥᱟᱭᱟᱹᱧ ᱛᱟᱵᱚᱱ ᱱᱚᱣᱟ ᱜᱮ ᱵᱮᱥ ᱜᱮᱯᱮ ᱵᱩᱡᱷᱟᱹᱣᱟ᱾ ᱱᱤᱛᱚᱜ ᱫᱚ ᱚᱰᱚᱠ ᱤᱫᱤᱜ ᱠᱟᱱᱟᱞᱮ ᱦᱚᱸ, ᱪᱮᱫ ᱯᱮ ᱢᱮᱱᱟ? ᱦᱳᱭ, ᱚᱰᱚᱠ ᱤᱫᱤᱜ᱾ ᱟᱨ ᱱᱚᱰᱮ ᱜᱮ ᱛᱟᱵᱚᱱ ᱱᱤᱛᱚᱜ ᱦᱚᱸ ᱵᱷᱤᱰᱤᱭᱳ ᱞᱮ ᱢᱩᱪᱟᱹᱫᱮᱫ ᱛᱟᱵᱚᱱ᱾ ᱟᱨ ᱡᱩᱫᱤ ᱵᱷᱤᱰᱤᱭᱳ ᱨᱮ ᱱᱟᱣᱟ ᱡᱟᱦᱟᱸ ᱜᱮ ᱱᱟᱣᱟ ᱠᱚ ᱯᱮ ᱦᱮᱡ ᱟᱠᱟᱱ ᱛᱟᱵᱚᱱ, ᱱᱤᱦᱟᱹᱛ ᱜᱮ ᱞᱟᱭᱤᱠ, ᱥᱮᱭᱟᱨ, ᱠᱚᱢᱮᱱᱴ ᱢᱟ ᱛᱟᱵᱚᱱ᱾ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ ᱛᱟᱵᱚᱱ, ᱦᱮᱸ ᱱᱟ? ᱵᱟᱠᱷᱟᱡ ᱯᱮ ᱦᱤᱲᱤᱧᱟ ᱚᱱᱟ ᱫᱚ᱾ ᱜᱟᱛᱮ ᱠᱚ, ᱢᱟᱱᱮ ᱠᱟᱹᱴᱤᱡ ᱥᱟᱯᱳᱨᱴ ᱧᱚᱜ ᱠᱟᱛᱮ, ᱥᱟᱯᱳᱨᱴ᱾ ᱠᱟᱹᱴᱤᱡ ᱟᱹᱰᱤ ᱠᱚᱥᱴᱚ ᱛᱮ ᱛᱟᱵᱚᱱ ᱵᱷᱤᱰᱤᱭᱳ ᱠᱚ ᱛᱮᱭᱟᱨᱟ, ᱵᱩᱡᱷᱟᱹᱣ ᱪᱮ? ᱵᱟᱥ, ᱥᱟᱯᱳᱨᱴ ᱫᱚ ᱱᱤᱭᱟᱹ ᱜᱮ, ᱯᱷᱩᱞ ᱥᱟᱯᱳᱨᱴ᱾ ᱯᱷᱩᱞ ᱥᱟᱯᱳᱨᱴ, ᱦᱳᱭ᱾ ᱡᱩᱫᱤ ᱟᱨ ᱱᱚᱝᱠᱟ ᱜᱮ ᱥᱟᱯᱳᱨᱴ ᱧᱚᱜ ᱛᱟᱵᱚᱱ, ᱟᱨᱦᱚᱸ ᱵᱮᱥ ᱵᱮᱥᱟᱜ ᱤᱧ ᱟᱹᱜᱩᱭ ᱯᱮ ᱛᱟᱵᱚᱱ ᱵᱷᱤᱰᱤᱭᱳ, ᱦᱮᱸ ᱱᱟ? ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫᱮᱜᱼᱟ ᱛᱟᱵᱚᱱ᱾